ᱱᱤᱛᱚᱜ ᱤᱧ ᱢᱤᱱᱟᱹᱧᱟ ᱠᱮᱣᱡᱷᱚᱨ ᱡᱤᱞᱟ ᱟᱱᱫᱚᱯᱩᱨ ᱵᱞᱚᱠ ᱚᱢᱟᱨᱚᱝᱜᱚ ᱜᱷᱟᱴ ᱨᱮ᱾ ᱱᱚᱣᱟ ᱜᱷᱟᱴ ᱫᱚ ᱢᱟᱨᱟᱝ ᱵᱩᱨᱩ ᱠᱟᱞᱪᱟᱨᱟᱞ ᱠᱞᱟᱵᱽ ᱢᱟᱹᱨᱥᱟᱹᱯᱟᱲ ᱢᱩᱠᱟᱹᱢ ᱦᱚᱛᱮᱛᱮ ᱛᱚᱨᱟᱜ ᱠᱟᱱᱟ᱾ ᱡᱟᱣ ᱥᱮᱨᱢᱟ ᱱᱚᱣᱟ ᱵᱳᱭᱛᱚᱨᱚᱬᱤ ᱜᱷᱟᱴ ᱨᱮ ᱰᱤᱥᱮᱢᱵᱚᱨ ᱢᱟᱥ 30 ᱛᱟᱹᱨᱤᱠᱷ, ᱢᱤᱫ ᱥᱮᱨᱢᱟ ᱨᱮ ᱡᱟᱦᱟᱸ ᱛᱤᱱᱟᱹᱜ ᱠᱚ ᱜᱚᱡ ᱜᱩᱨ ᱟᱠᱟᱱ ᱟᱵᱚᱨᱮᱱ ᱦᱟᱯᱲᱟᱢ ᱠᱚ ᱡᱤᱞᱤᱧ ᱰᱟᱦᱟᱨ ᱵᱟᱝᱢᱟ ᱥᱚᱱᱮᱨ ᱥᱤᱫᱚᱜ ᱞᱟᱹᱜᱤᱫ ᱱᱚᱣᱟ ᱵᱳᱭᱛᱚᱨᱚᱬᱤ ᱜᱷᱟᱴ ᱛᱮᱠᱚ ᱟᱹᱜᱩ ᱠᱚᱣᱟ᱾ ᱱᱚᱰᱮ ᱟᱹᱜᱩ ᱠᱟᱛᱮᱫ ᱟᱠᱚ ᱴᱚᱞᱟ ᱠᱷᱚᱱ ᱡᱟᱦᱟᱸ ᱛᱤᱱᱟᱹᱜ ᱟᱹᱛᱩ ᱠᱷᱚᱱ ᱡᱟᱝ ᱵᱟᱦᱟ ᱦᱮᱡ ᱠᱚᱜᱼᱟ, ᱚᱱᱟ ᱱᱚᱣᱟ ᱱᱟᱹᱭ ᱜᱟᱰᱟ ᱨᱮ ᱵᱚᱦᱮᱞ ᱛᱟᱭᱚᱢ, ᱪᱮᱛᱟᱱ ᱨᱮ ᱢᱮᱱᱟᱜ ᱢᱟᱨᱟᱝ ᱵᱩᱨᱩ ᱛᱷᱟᱱ ᱨᱮ ᱜᱚᱡ ᱜᱩᱨ ᱟᱠᱟᱱ ᱧᱩᱛᱩᱢ ᱛᱮ ᱢᱟᱨᱟᱝ ᱵᱩᱨᱩ ᱴᱷᱮᱱ ᱜᱚᱰ ᱡᱚᱦᱟᱨ ᱱᱮᱦᱚᱨ ᱠᱟᱛᱮᱫ ᱡᱮ ᱟᱹᱠᱤᱱᱟᱜ ᱡᱤᱭᱚᱱ ᱥᱚᱨᱚᱜᱽᱯᱩᱨᱤ ᱨᱮ ᱱᱟᱯᱟᱭ ᱨᱮ ᱛᱟᱦᱮᱱ ᱢᱮᱱᱛᱮ ᱢᱟᱨᱟᱝ ᱵᱩᱨᱩ ᱴᱷᱮᱱ ᱠᱚ ᱜᱚᱰᱚᱜᱼᱟ ᱠᱚ, ᱱᱮᱦᱚᱨᱚᱜᱼᱟ ᱠᱚ᱾ ᱚᱱᱟᱜᱮ ᱫᱮᱞᱟᱵᱚᱱ ᱱᱚᱰᱮ ᱦᱮᱡ ᱟᱠᱟᱱ ᱠᱤᱪᱷᱤ ᱟᱹᱜᱩᱣᱟᱹᱱ ᱠᱚ, ᱵᱟᱵᱟ ᱦᱚᱲ ᱠᱚ, ᱮᱢᱟᱱ ᱠᱚ ᱥᱟᱞᱟᱜ ᱠᱩᱯᱩᱞᱤ ᱨᱚᱯᱚᱲᱟᱵᱚ, ᱩᱱᱠᱩ ᱪᱮᱫᱟᱜ ᱱᱚᱣᱟ ᱢᱟᱨᱟᱝ ᱜᱟᱰᱟ ᱵᱟᱝᱢᱟ ᱵᱳᱭᱛᱚᱨᱚᱬᱤ ᱜᱟᱰᱟ ᱨᱮ ᱪᱮᱫᱟᱜ ᱠᱚ ᱵᱚᱦᱮᱞᱟ ᱡᱟᱝ ᱵᱟᱦᱟ ᱫᱚ, ᱚᱱᱟ ᱤᱫᱤ ᱠᱟᱛᱮᱫ ᱟᱠᱚ ᱥᱟᱞᱟᱜ ᱵᱚ ᱠᱩᱯᱩᱞᱤᱭᱟᱵᱚ, ᱨᱚᱯᱚᱲᱟᱵᱚ, ᱩᱱᱠᱩ ᱪᱮᱫ ᱠᱚ ᱞᱟᱹᱭᱮᱜᱼᱟ᱾ ᱪᱳᱭᱛᱚᱱ ᱴᱩᱰᱩ᱾ ᱟᱨ ᱱᱚᱣᱟ ᱫᱚ ᱵᱷᱟᱸᱰᱟᱱ ᱩᱢᱩᱜ ᱨᱮᱭᱟᱝ ᱱᱟᱹᱭ ᱜᱷᱟᱴ ᱞᱮ ᱦᱮᱡ ᱟᱠᱟᱱᱟ᱾ ᱢᱟᱱᱮ ᱱᱚᱰᱮ ᱵᱚᱨᱥᱚ ᱨᱮ ᱢᱤᱫ ᱫᱷᱟᱣ ᱵᱚᱱ, ᱢᱟᱱᱮ ᱡᱟᱝ ᱵᱟᱦᱟ ᱵᱚ ᱟᱹᱛᱩᱭᱮᱜᱼᱟ᱾ ᱚᱱᱟ ᱞᱟᱹᱜᱤᱫ ᱡᱮᱛᱮ ᱦᱚᱲ ᱜᱮ ᱱᱚᱰᱮ ᱵᱚ ᱥᱮᱴᱮᱨ ᱟᱠᱟᱱᱟ, ᱱᱚᱰᱮ ᱵᱚ ᱟᱹᱛᱩᱭᱮᱫ ᱠᱚᱣᱟ᱾ ᱟᱵᱚ ᱥᱟᱱᱛᱟᱲᱟᱜ ᱱᱤᱛᱤ ᱫᱚ ᱥᱮᱫᱟᱭ ᱠᱷᱚᱱ ᱜᱮ ᱢᱮᱱᱟᱜᱼᱟ᱾ ᱱᱚᱣᱟ ᱫᱚᱵᱚᱱ, ᱱᱚᱰᱮ ᱵᱚᱱ ᱟᱹᱛᱩ ᱞᱮᱠᱚ ᱠᱷᱟᱱ ᱟᱵᱚ ᱵᱚᱱ ᱛᱟᱞᱟ ᱟᱲᱟᱜᱚᱜᱼᱟ, ᱱᱚᱣᱟ ᱮᱱᱛᱮᱫ ᱟᱵᱚ ᱫᱤᱥᱚᱢ ᱨᱮ ᱞᱟᱹᱜᱤᱫ᱾ ᱚᱥᱩᱵᱤᱫᱷᱟ ᱪᱮᱫ ᱦᱩᱭᱩᱜᱼᱟ? ᱱᱚᱣᱟ ᱫᱚ ᱡᱮᱛᱮ ᱜᱮ ᱥᱮᱫᱟᱭ ᱠᱷᱚᱱ ᱦᱟᱲᱟᱢ ᱠᱚᱠᱚ ᱤᱭᱟᱹ ᱟᱠᱟᱫᱼᱟ, ᱱᱚᱰᱮ ᱵᱚ ᱛᱩᱯᱩ ᱞᱮᱠᱷᱟᱱ ᱫᱚ ᱢᱟᱱᱮ ᱟᱵᱚ ᱵᱚ ᱛᱟᱞᱟᱜ ᱟᱵᱚᱱ ᱫᱤᱥᱚᱢ ᱦᱚᱲ ᱥᱟᱞᱟᱜ, ᱱᱚᱣᱟ ᱵᱚᱱ ᱮᱱᱛᱮᱫ ᱵᱚᱱ ᱛᱟᱞᱟ ᱠᱟᱛᱮ ᱵᱚᱱ ᱟᱵᱚ ᱵᱚᱱ ᱢᱤᱫᱴᱟᱝ ᱤᱭᱟᱹ ᱨᱮᱵᱚ ᱛᱟᱦᱮᱱᱟ ᱟᱵᱚᱣᱟᱜ ᱱᱤᱛᱤ ᱨᱮ᱾ ᱥᱤᱫᱷᱟᱹᱭ ᱢᱮᱥᱮ, ᱥᱤᱫᱷᱟᱹᱭ ᱢᱮ᱾ ᱚᱱᱠᱟ ᱜᱮ ᱛᱟᱦᱮᱱᱟ᱾ ᱟᱞᱚᱢ ᱛᱤᱨᱩᱵᱟ, ᱟᱞᱚᱢ ᱛᱤᱨᱩᱵᱟ, ᱟᱨ ᱦᱮ, ᱥᱤᱫᱷᱟᱹᱭ ᱢᱮ᱾ ᱱᱩᱭ ᱫᱚ᱾ ᱱᱚᱣᱟ ᱜᱷᱟᱴ ᱛᱟᱵᱚᱱ ᱯᱩᱨᱩᱫᱷᱩᱞ ᱡᱟᱦᱟᱸ ᱠᱚ ᱢᱮᱛᱟᱜ ᱠᱟᱱᱟ ᱫᱟᱫᱟ ᱦᱟᱲᱟᱢ ᱠᱚᱨᱮ ᱠᱷᱚᱱ ᱱᱚᱣᱟ ᱜᱷᱟᱴ ᱫᱚᱠᱚ ᱛᱮᱸᱜᱮᱱ ᱟᱠᱟᱫᱼᱟ, ᱟᱞᱮ ᱫᱚ ᱵᱟᱞᱮ ᱧᱮᱞ ᱛᱤᱭᱳᱜ ᱟᱠᱟᱫᱼᱟ᱾ ᱛᱚᱵᱮ ᱱᱚᱣᱟ ᱜᱷᱟᱴ ᱨᱮ ᱱᱟᱥᱮᱱᱟᱜ ᱪᱮᱛᱟᱱ ᱫᱷᱟᱨᱟ ᱛᱟᱦᱮᱸ ᱠᱟᱱᱟ, ᱥᱩᱵᱤᱫᱷᱟᱹ ᱧᱮᱞ ᱠᱟᱛᱮ ᱠᱟᱢᱯᱟᱲ ᱠᱤᱥᱠᱩ, ᱦᱤᱱᱫᱩᱨᱟᱢ ᱢᱩᱨᱢᱩ, ᱩᱢᱟᱠᱟᱱᱛᱚ ᱢᱩᱨᱢᱩ, ᱫᱩᱨᱜᱟᱪᱚᱨᱚᱱ ᱢᱟᱨᱰᱤ, ᱥᱚᱨᱮᱱ, ᱩᱱᱠᱩ ᱜᱷᱟᱴ ᱫᱚᱠᱚ ᱟᱬᱜᱚ ᱠᱮᱫ ᱛᱟᱵᱚᱱᱟ ᱟᱬᱜᱚ ᱛᱮ᱾ ᱚᱱᱟ ᱪᱮᱛᱟᱱ ᱨᱮᱜᱮ ᱟᱞᱮ ᱞᱮ ᱠᱟᱹᱢᱤ ᱦᱚᱨᱟ ᱠᱟᱱᱟ᱾ ᱟᱫᱚ ᱡᱮᱦᱮᱛᱩ ᱱᱚᱣᱟ ᱜᱷᱟᱴ ᱵᱟᱵᱚᱫ ᱛᱮ ᱱᱤᱛᱚᱜ ᱢᱟ ᱟᱵᱚᱣᱟᱜ ᱥᱚᱢᱟᱡᱽ ᱢᱟ ᱱᱚᱝᱠᱟ ᱜᱮ, ᱟᱵᱚᱣᱟᱜ ᱥᱚᱢᱟᱡᱽ ᱢᱟ ᱱᱚᱝᱠᱟ ᱜᱮ ᱢᱟᱲᱟᱝ ᱥᱮᱱ ᱢᱟ ᱵᱟᱭ ᱪᱟᱞᱟᱜ ᱠᱟᱱᱟ, ᱱᱤᱱᱟᱹᱜ ᱨᱮᱜᱮ ᱛᱟᱦᱮᱱ ᱠᱟᱱᱟ, ᱩᱱᱟᱹᱜ ᱫᱤᱱ ᱠᱷᱚᱱ ᱱᱤᱝᱠᱟᱹ ᱜᱮ ᱦᱮᱱᱟᱜᱼᱟ᱾ ᱛᱚᱵᱮ ᱟᱵᱚᱨᱤᱱ ᱢᱟᱨᱟᱝ ᱢᱟᱨᱟᱝ ᱜᱚᱢᱠᱮ ᱠᱚ, ᱥᱩᱫᱟᱢ ᱢᱟᱨᱰᱤ ᱞᱤᱧ ᱢᱮᱱ ᱵᱟᱲᱟ ᱟᱫᱮᱭᱟ, ᱢᱟᱥᱮ ᱜᱚᱲᱚ ᱥᱚᱦᱚᱫ ᱟᱞᱮ ᱢᱮ, ᱪᱟᱞᱟᱣ ᱠᱟᱛᱮ ᱟᱡᱟᱜ ᱛᱤ ᱡᱟᱸᱜᱟ ᱞᱤᱧ ᱪᱟᱯᱩᱭᱮᱱᱟ, ᱢᱮᱛᱟᱭ ᱠᱟᱹᱱᱟᱹᱧ, ᱢᱟᱥᱮ ᱜᱚᱲᱚ ᱥᱚᱦᱚᱫ ᱟᱞᱮ ᱢᱮ᱾ ᱮᱸᱰᱮ ᱠᱷᱚᱱᱟᱜ ᱛᱮ ᱜᱩᱫᱽᱨᱤ ᱜᱚᱢᱠᱮ ᱴᱷᱮᱱᱤᱧ ᱪᱟᱞᱟᱣᱮᱱᱟ, ᱩᱱᱤ ᱦᱚᱧ ᱢᱮᱛᱟᱭ ᱠᱟᱱᱟ, ᱢᱟ ᱟᱹᱰᱤ ᱜᱮ ᱱᱚᱣᱟ ᱢᱟ ᱦᱟᱡᱟᱨ ᱦᱟᱡᱟᱨ ᱦᱚᱲ ᱠᱚ ᱦᱤᱡᱩᱜ ᱠᱟᱱᱟ, ᱫᱤᱥᱚᱢ ᱡᱟᱠᱟᱛ ᱨᱮᱱ ᱦᱚᱲ ᱠᱚ ᱦᱤᱡᱩᱜ ᱠᱟᱱᱟ ᱚᱢᱟᱨᱚᱝᱜᱚ ᱜᱷᱟᱴ ᱛᱮ᱾ ᱟᱹᱜᱤᱞ ᱠᱚᱠᱚ ᱛᱮᱸᱜᱮᱱ ᱟᱠᱟᱫᱼᱟ, ᱱᱤᱛᱚᱜ ᱢᱟ ᱧᱮᱞ ᱰᱷᱤᱞᱟᱹᱣ ᱛᱮᱦᱚᱸ ᱟᱸᱴ ᱜᱮᱞᱮ ᱵᱩᱡᱷᱟᱹᱣᱮᱫᱼᱟ᱾ ᱡᱩᱫᱤ ᱜᱚᱲᱚ ᱥᱚᱦᱚᱫ ᱡᱩᱫᱤ ᱥᱚᱨᱠᱟᱨ ᱯᱟᱦᱴᱟ ᱥᱮᱫ ᱠᱷᱚᱱ ᱵᱟᱠᱚ ᱮᱢᱟ ᱞᱮᱠᱷᱟᱱ ᱫᱚ, ᱱᱚᱰᱮ ᱟᱵᱚᱭᱤᱡ ᱡᱟᱦᱟᱸ ᱵᱟᱝ ᱡᱮᱞᱟ ᱨᱮ ᱢᱮᱱᱟᱭ ᱛᱟᱵᱚᱱᱟ ᱠᱚᱞᱮᱠᱴᱚᱨ, ᱩᱱᱤ ᱵᱚᱱ ᱜᱚᱲᱚ ᱥᱚᱦᱚᱫ ᱟᱹᱧ ᱯᱮ, ᱩᱱᱤ ᱵᱚᱱ ᱜᱷᱮᱨᱟᱣᱮᱭᱟ ᱢᱮᱱᱛᱮ ᱤᱧ ᱫᱩᱧ ᱢᱮᱱ ᱦᱚᱪᱚᱭᱟ᱾ মারতে ঠিকই, মারতে ঠিকই। ଖାଲି ଓକେ ମାରେ, ଓକେ ମାରେ, ଓ ଆସେ। ଆଉ ଇଆଡ଼େ ଠିଆ ହବ, ଇଆଡ଼େ, ସେଇଠି ଖାଲି ଠିଆ ହବ। ᱢᱮᱱᱟᱜ ᱜᱮᱭᱟ᱾ ᱱᱚᱰᱮ ᱫᱚ ᱪᱮᱫ ᱞᱮᱠᱟ ᱵᱩᱡᱷᱟᱹᱜ ᱠᱟᱱᱟ ᱱᱚᱣᱟ ᱜᱷᱟᱴ ᱦᱮᱡ ᱠᱟᱛᱮ? ᱦᱳᱭ, ᱱᱚᱣᱟ ᱜᱷᱟᱴ ᱨᱮ ᱠᱟᱹᱡ ᱵᱮᱥ ᱵᱩᱡᱷᱟᱹᱜᱼᱟ ᱢᱮᱱᱛᱮ ᱱᱚᱰᱮ ᱞᱮ ᱦᱮᱡ ᱟᱠᱟᱱᱟ᱾ ᱚᱠᱚᱭ ᱵᱤᱱ ᱟᱹᱜᱩ ᱟᱠᱟᱫᱮᱭᱟ ᱱᱟᱦᱟᱜ? ᱟᱞᱮ ᱫᱟᱫᱟ ᱜᱮ᱾ ᱫᱟᱫᱟ ᱵᱤᱱ ᱟᱹᱜᱩ ᱟᱠᱟᱫᱮᱭᱟ? ᱦᱳᱭ᱾ ᱛᱤᱱᱟᱹᱝ ᱥᱟᱸᱜᱮ ᱦᱚᱲ ᱯᱮ ᱦᱮᱡ ᱟᱠᱟᱱᱟ? ᱦᱮᱡ ᱟᱠᱟᱱ ᱜᱮᱭᱟᱞᱮ ᱟᱹᱰᱤ ᱦᱚᱲ᱾ ᱟᱫᱚ ᱟᱞᱮ ᱱᱟᱦᱟᱜ ᱦᱟᱯᱲᱟᱢ ᱠᱚ ᱢᱟᱲᱟᱝ ᱠᱷᱚᱱ ᱱᱚᱰᱮ ᱠᱚ ᱦᱤᱡᱩᱜ ᱠᱟᱱ ᱛᱟᱦᱮᱸᱫ, ᱚᱱᱟ ᱤᱫᱤ ᱠᱟᱛᱮ ᱟᱞᱮ ᱱᱚᱰᱮ ᱜᱮᱞᱮ ᱦᱤᱡᱩᱜ ᱠᱟᱱᱟ᱾ ᱟᱫᱚ ᱦᱤᱡᱩᱜ ᱨᱮᱭᱟᱜ ᱠᱟᱹᱴᱤᱡ ᱱᱟᱥᱮᱱᱟᱜ ᱞᱮ ᱛᱚᱠᱞᱤᱯ ᱧᱚᱜᱚᱜ ᱠᱟᱱᱟ, ᱱᱟᱥᱮᱱᱟᱜ ᱠᱟᱹᱴᱤᱡ ᱱᱤᱛᱚᱝ ᱜᱚᱵᱷᱢᱮᱱᱴ ᱮ ᱰᱮᱵᱷᱞᱚᱯ ᱤᱫᱤ ᱠᱮᱜᱼᱟ, ᱦᱚᱨ ᱠᱚ ᱦᱩᱱᱟᱹᱝ ᱟᱨ ᱠᱟᱹᱴᱤᱡ ᱥᱩᱵᱤᱫᱷᱟ ᱧᱚᱜ ᱟᱵᱚᱱ ᱠᱷᱟᱱ ᱱᱟᱯᱟᱭᱚᱜᱼᱟ ᱦᱩᱱᱟᱹᱝ᱾ ᱱᱚᱰᱮ ᱜᱷᱟᱴ ᱚᱠᱟ ᱞᱮᱠᱟ ᱦᱮᱡ ᱠᱟᱛᱮ ᱵᱤᱱ ᱵᱩᱡᱷᱟᱹᱣ ᱠᱮᱜᱼᱟ? ᱦᱚᱸ, ᱵᱮᱥ ᱜᱮ, ᱨᱟᱹᱥᱠᱟᱹ ᱜᱮ ᱵᱩᱡᱷᱟᱹᱜ ᱠᱟᱱ ᱤᱫᱤ ᱠᱟᱛᱮ ᱱᱟᱦᱟᱜ ᱟᱞᱮ ᱢᱟᱞᱮ ᱦᱤᱡᱩᱜ ᱠᱟᱱ ᱜᱮᱭᱟ ᱱᱚᱰᱮ ᱜᱮ᱾ ᱧᱮᱞ ᱠᱮᱜᱼᱟ ᱯᱮ, ᱱᱚᱣᱟ ᱢᱟᱨᱟᱝ ᱵᱩᱨᱩ ᱠᱟᱞᱪᱟᱨᱟᱞ ᱠᱞᱟᱵᱽ ᱵᱟᱝᱢᱟ ᱢᱟᱹᱨᱥᱟᱹᱯᱟᱲ ᱢᱩᱠᱟᱹᱢ ᱦᱚᱛᱮᱛᱮ ᱛᱚᱨᱟᱜ ᱠᱟᱱ ᱛᱩᱯᱩᱱᱟᱹᱭ ᱜᱷᱟᱴ ᱡᱟᱣ ᱥᱮᱨᱢᱟ ᱜᱮ ᱱᱚᱰᱮ ᱦᱩᱭᱩᱜᱼᱟ᱾ ᱟᱨ ᱱᱩᱠᱩ ᱵᱚᱭᱦᱟ ᱠᱚ, ᱵᱟᱵᱟ ᱠᱚ, ᱟᱭᱳ ᱠᱚ ᱮᱢᱟᱱ ᱠᱚ ᱴᱷᱮᱱ ᱠᱷᱚᱱ ᱯᱮ ᱟᱸᱡᱚᱢ ᱠᱮᱜᱼᱟ ᱚᱠᱟ ᱞᱮᱠᱟ, ᱪᱮᱫ ᱠᱷᱟᱹᱛᱤᱨ ᱱᱚᱰᱮ ᱠᱚ ᱦᱤᱡᱩᱜᱼᱟ᱾ ᱟᱨ ᱚᱱᱟ ᱯᱟᱹᱪᱷᱞᱟᱹ ᱥᱮᱫ ᱨᱮᱯᱮ ᱧᱮᱞᱮᱫ ᱜᱮᱭᱟ, ᱱᱤᱛᱚᱜ ᱦᱚᱸ ᱵᱚᱦᱮᱞ, ᱡᱟᱝ ᱵᱟᱦᱟ ᱵᱚᱦᱮᱞ ᱪᱟᱹᱞᱩ ᱟᱠᱟᱱ ᱜᱮᱭᱟ᱾ ᱛᱮᱦᱮᱧᱟᱜ ᱱᱚᱣᱟ ᱚᱢᱟᱨᱚᱝᱜᱚ ᱛᱩᱯᱩᱱᱟᱹᱭ ᱜᱷᱟᱴ ᱵᱟᱝᱢᱟ ᱢᱟᱹᱨᱥᱟᱹᱯᱟᱲ ᱢᱩᱠᱟᱹᱢ ᱦᱚᱛᱮᱛᱮ ᱪᱟᱞᱟᱜ ᱠᱟᱱ ᱜᱷᱟᱴ ᱠᱷᱚᱱ ᱤᱧ ᱵᱚᱥᱚᱱᱛᱚ ᱥᱚᱨᱮᱱ, ᱠᱮᱢᱨᱟᱢᱮᱱ ᱠᱨᱤᱥᱱᱚ ᱥᱟᱶ ᱟᱹᱫᱤᱢ ᱱᱤᱭᱩᱡᱽ᱾